ᱟᱢᱟᱜ ᱨᱚᱛᱷᱚ ᱠᱟᱱᱟ, ᱟᱢᱟᱜ ᱨᱚᱛᱷᱚ ᱠᱟᱱᱟ᱾ ᱦᱳᱭ᱾ ᱤᱧᱟᱹᱜ ᱫᱚ ᱵᱟᱹᱱᱩᱜ ᱞᱮᱠᱟᱧ ᱵᱩᱡᱷᱟᱹᱣᱮᱫᱼᱟ᱾ ᱟᱪᱪᱷᱟ, ᱟᱪᱪᱷᱟ, ᱟᱪᱪᱷᱟ᱾ ᱥᱩᱯᱟᱹ ᱫᱚ ᱢᱟ ᱡᱚᱠᱷᱚᱱ ᱪᱤᱠᱟᱹ ᱡᱮ ᱦᱳᱭ, ᱤᱧᱟᱹᱜ ᱫᱚ ᱵᱟᱹᱱᱩᱜ ᱞᱮᱠᱟᱧ ᱵᱩᱡᱷᱟᱹᱣᱮᱫᱼᱟ᱾ ᱩᱱᱤ ᱫᱚ ᱚᱱᱟ ᱢᱮᱱ ᱜᱚᱫ ᱠᱟᱜ ᱢᱮ᱾ ᱟᱢᱟᱜ ᱜᱮ ᱨᱚᱲ ᱢᱮ᱾ ᱟᱢᱟᱜ ᱜᱮ ᱨᱚᱲ ᱢᱮ᱾ ᱨᱚᱲ ᱢᱩᱪᱟᱹᱫ ᱠᱟᱜ ᱢᱮ᱾ ᱥᱩᱯᱟᱹᱭ ᱫᱟ, ᱚᱱᱟ ᱡᱚᱦᱟᱨ ᱫᱚᱢ ᱪᱮᱠᱟ ᱟᱠᱟᱱᱟ? ᱪᱮᱠᱟ ᱟᱠᱟᱱ ᱛᱤᱧ? ᱟᱫᱚ ᱵᱟᱢ ᱧᱮᱞ ᱟᱠᱟᱫ ᱛᱮ? ᱟᱫᱚ ᱵᱟᱢ ᱧᱮᱞ ᱟᱠᱟᱫ ᱛᱮ? ᱩᱫ ᱫᱚ ᱵᱟᱝᱟ᱾ ᱡᱚᱫᱚᱜ ᱢᱮ᱾ ᱪᱮᱞᱮ ᱪᱟᱵᱟᱭᱮᱱᱟ? ᱩᱦᱩᱸ᱾ ᱪᱮᱞᱮ ᱪᱟᱵᱟᱭᱮᱱᱟ? ᱩᱦᱩᱸ᱾ ᱢᱟ ᱛᱚᱵᱮ ᱩᱯᱟᱹᱞ ᱟᱢ ᱜᱮ ᱡᱚᱫ ᱠᱟᱹᱧ ᱢᱮ᱾ ᱱᱚᱣᱟ ᱫᱚ ᱛᱤ ᱛᱮ ᱡᱚᱫ ᱠᱟᱱ, ᱱᱚᱣᱟ ᱫᱚ ᱛᱤ ᱛᱮ ᱚᱸᱰᱮ ᱜᱮ ᱦᱟᱸᱜ ᱨᱚᱲ ᱢᱮ, ᱱᱚᱣᱟ ᱫᱚ ᱛᱤ ᱛᱮ ᱡᱚᱫ᱾ ᱦᱳᱭ, ᱱᱚᱣᱟ ᱫᱚ ᱛᱤ ᱛᱮ ᱡᱚᱫ ᱠᱷᱟᱱ ᱵᱟᱭ ᱪᱟᱵᱟᱜᱼᱟ᱾ ᱢᱟ ᱛᱚᱵᱮ ᱤᱧ ᱡᱚᱫ ᱠᱟᱢ ᱠᱟᱱᱟ᱾ ᱱᱚᱣᱟ ᱫᱚ ᱛᱤ ᱛᱮ ᱡᱚᱫ ᱞᱮᱱᱠᱷᱟᱱ ᱵᱟᱭ ᱪᱟᱵᱟᱜᱼᱟ᱾ ᱢᱟ ᱛᱚᱵᱮᱧ ᱡᱚᱫ ᱠᱟᱢ ᱠᱟᱱᱟ᱾ ᱩᱯᱟᱹᱞ, ᱟᱢ ᱫᱚ ᱦᱟᱸᱰᱮ ᱜᱮ ᱨᱩᱣᱟᱹᱲ ᱢᱮ᱾ ᱩᱯᱟᱹᱞ, ᱱᱚᱣᱟ ᱫᱚ ᱪᱮᱫ ᱮᱢ ᱪᱤᱠᱟᱹ ᱠᱤᱫᱤᱧᱟ? ᱤᱧ ᱫᱚ ᱢᱤᱫᱴᱤᱡ ᱟᱛᱳ ᱚᱲᱟᱜ ᱨᱤᱱᱤᱡ ᱜᱩᱛᱤ ᱠᱟᱹᱱᱟᱹᱧ᱾ ᱢᱮᱱᱠᱷᱟᱱ ᱱᱚᱣᱟ ᱠᱟᱛᱷᱟ ᱠᱚ ᱡᱩᱫᱤ ᱟᱢ ᱵᱟᱵᱟᱭ ᱵᱟᱰᱟᱭ ᱞᱮᱠᱷᱟᱱ, ᱫᱟᱞ ᱫᱟᱞ ᱛᱮ ᱫᱟᱞ ᱜᱚᱡ ᱩᱛᱟᱹᱨᱤᱧᱟ᱾ ᱞᱟᱹᱭ ᱢᱮ, ᱟᱡᱟᱜ ᱨᱚᱲ ᱛᱮ᱾ ᱡᱩᱜᱤ ᱵᱟᱱᱟᱢ ᱨᱩᱡᱩᱝ ᱢᱮ ᱱᱚᱰᱮ ᱜᱮ᱾ ᱥᱩᱯᱟᱹᱭ᱾ ᱥᱩᱯᱟᱹᱭ᱾ ᱡᱩᱜᱤ ᱵᱟᱱᱟᱢ ᱨᱩᱡᱩᱝ ᱢᱮ, ᱢᱚᱱ ᱠᱩᱥᱤ ᱠᱚᱴᱟᱵ ᱡᱚᱝ ᱢᱮ᱾ ᱢᱚᱱᱮ ᱨᱮ ᱦᱤᱫᱤᱡ ᱫᱚᱦᱚ ᱠᱟᱛᱮ᱾ ᱢᱚᱱᱮ ᱨᱮ ᱦᱤᱫᱤᱡ ᱫᱚᱦᱚ ᱠᱟᱛᱮ ᱫᱩᱯᱞᱟᱹᱲ ᱮᱯᱮᱢ ᱫᱚ ᱵᱟᱝ ᱠᱟᱱᱟ᱾ ᱵᱟᱝ, ᱟᱢᱟᱜ ᱨᱚᱲ ᱛᱚ ᱢᱮᱱᱟᱜ ᱛᱟᱢᱟ᱾ ᱨᱚᱲ ᱢᱮᱱᱟᱜᱼᱟ? ᱯᱩᱨᱟᱹ ᱟᱞᱮ ᱫᱚ ᱦᱚᱭ ᱜᱮ ᱯᱟᱱ ᱠᱟᱱᱟ᱾ ᱦᱳᱭ, ᱥᱟᱠᱟᱢ ᱫᱚ ᱛᱟᱞᱮ, ᱛᱟᱞᱮ᱾ ᱟᱞᱮ ᱫᱚ ᱟᱹᱰᱤ ᱨᱮᱸᱜᱮᱡ ᱦᱚᱲ ᱩᱯᱟᱹᱞ᱾ ᱟᱞᱮ ᱫᱚ ᱦᱚᱭ ᱜᱮ ᱯᱟᱝᱠᱷᱟ, ᱜᱷᱟᱥ ᱜᱮ ᱠᱷᱟᱱᱛᱟ, ᱥᱟᱠᱟᱢ ᱫᱚᱠᱛᱟ ᱜᱮ ᱛᱟᱞᱮ ᱯᱩᱸᱜᱤ, ᱜᱟᱢᱪᱷᱟ ᱜᱮ ᱛᱟᱞᱮ ᱞᱩᱸᱜᱤ᱾ ᱢᱮᱱᱠᱷᱟᱱ ᱩᱯᱟᱹᱞ, ᱱᱚᱝᱠᱟᱱ ᱚᱲᱟᱜ ᱨᱮ ᱟᱢ ᱫᱚ ᱚᱦᱚᱜᱮᱢ ᱥᱚᱵᱷᱟ ᱠᱮᱭᱟ᱾ ᱦᱚᱲ ᱫᱚᱵᱚᱱ ᱥᱚᱢᱟᱱ ᱜᱮᱭᱟ᱾ ᱦᱚᱲ ᱫᱚᱵᱚᱱ ᱥᱚᱢᱟᱱ ᱜᱮᱭᱟ᱾ ᱟᱯᱮ ᱥᱩᱯᱟᱹᱭ ᱛᱟᱦᱮᱸ ᱠᱷᱟᱱ ᱟᱯᱮ ᱦᱚᱸ ᱠᱤᱥᱟᱹᱬ ᱜᱮ᱾ ᱥᱩᱯᱟᱹᱭ, ᱦᱚᱲ ᱫᱚᱵᱚᱱ ᱥᱚᱢᱟᱱ ᱜᱮᱭᱟ᱾ ᱟᱯᱮᱭᱟᱜ ᱦᱚᱸ ᱡᱩᱫᱤ ᱴᱟᱠᱟ ᱯᱩᱭᱥᱟᱹ ᱛᱟᱦᱮᱸ ᱠᱚᱜᱼᱟ, ᱤᱱᱟᱹᱠᱷᱟᱱ ᱟᱯᱮ ᱦᱚᱸ ᱠᱤᱥᱟᱹᱬ ᱦᱚᱲ ᱜᱮ᱾ ᱚᱱᱛᱮ ᱪᱮᱫ ᱞᱮᱠᱟ ᱠᱟᱛᱮ ᱦᱟᱸᱜ ᱵᱟᱭ ᱠᱚᱨᱟᱣᱟ, ᱚᱱᱟ ᱫᱚ ᱦᱟᱸᱜ᱾ ᱞᱟᱹᱭ ᱞᱮᱠᱷᱟᱱ ᱥᱩᱱᱩᱢ ᱚᱱᱟ ᱠᱚᱫᱚ? ᱤᱧᱟᱹᱜ ᱚᱱᱟ ᱫᱚ ᱵᱟᱝ ᱠᱟᱱᱟ᱾ ᱦᱮᱸ? ᱦᱳᱭ᱾